ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱯᱨᱤᱱᱥ᱾ ᱟᱨ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱵᱟᱞᱮᱥᱚᱨ ᱥᱚᱵᱷᱟᱨᱟᱢᱯᱩᱨ ᱴᱟᱭᱞᱩ᱾ ᱟᱨ ᱟᱹᱰᱤ ᱟᱹᱰᱤ ᱥᱟᱨᱦᱟᱣ ᱠᱚᱵᱤᱛᱟ ᱛᱟᱹᱠᱤᱱ, ᱚᱞ ᱠᱚᱢᱤᱴᱤ ᱢᱮᱢᱵᱟᱨ ᱩᱫᱽᱲᱟ ᱯᱟᱦᱴᱟ ᱠᱷᱚᱱ ᱟᱹᱞᱤᱧ ᱜᱮ ᱱᱮᱣᱛᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱚᱠᱟ ᱞᱮᱠᱟ ᱵᱩᱡᱷᱟᱹᱜ ᱠᱟᱱᱟ? ᱟᱹᱞᱤᱧ ᱜᱮ ᱱᱚᱰᱮ ᱧᱮᱞ ᱠᱟᱛᱮ ᱚᱠᱟ ᱞᱮᱠᱟ ᱵᱩᱡᱷᱟᱹᱜ ᱠᱟᱱᱟ? ᱢᱟ ᱛᱚᱵᱮ, ᱥᱟᱱᱟᱢ ᱠᱚᱜᱮ ᱡᱚᱦᱟᱨ᱾ ᱦᱮᱞᱳ, ᱡᱚᱦᱟᱨ ᱜᱮ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱟᱨ ᱛᱮᱦᱮᱧ ᱢᱟ ᱚᱱᱠᱟ ᱥᱮᱨᱮᱧ ᱢᱚᱴᱤᱵᱷ ᱛᱮ ᱵᱟᱹᱞᱤᱧ ᱦᱮᱡ ᱞᱮᱱᱟ᱾ ᱟᱨ ᱯᱨᱟᱭ ᱦᱩᱭᱮᱱᱟ 3 ᱢᱟᱥ ᱜᱟᱱ ᱦᱩᱭᱮᱱᱟ, ᱟᱹᱞᱤᱧ 3-4 ᱢᱟᱥ ᱦᱩᱭᱮᱱᱟ, ᱪᱮᱫ ᱦᱚᱸ ᱱᱟᱣᱟ ᱥᱮᱨᱮᱧ ᱵᱟᱹᱞᱤᱧ ᱵᱮᱱᱟᱣ ᱟᱠᱟᱫ᱾ ᱟᱫᱚ ᱢᱟᱨᱮᱱᱟᱜ ᱦᱚᱸ ᱩᱱᱟᱹᱜ ᱢᱟᱱᱮ ᱠᱟᱹᱴᱤᱡ ᱪᱩᱞᱩᱝ ᱩᱭᱦᱟᱹᱨ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱡᱟᱦᱟᱱᱟᱜ ᱜᱮ ᱱᱟᱥᱮ ᱱᱟᱥᱮ, ᱱᱟᱥᱮ ᱱᱟᱥᱮ᱾ ᱮ ᱥᱟᱸᱜᱟᱛ ᱱᱟ, ᱟᱢ ᱢᱟ ᱪᱩᱢᱵᱚᱠ ᱱᱟ, ᱟᱢ ᱨᱮ ᱞᱟᱴᱷᱟᱭᱮᱱᱟᱹᱧ ᱤᱧ ᱛᱤᱱ ᱠᱟᱴᱟ᱾ ᱮ ᱥᱟᱸᱜᱟᱛ ᱱᱟ, ᱟᱢ ᱢᱟ ᱪᱩᱢᱵᱚᱠ ᱱᱟ, ᱟᱢ ᱨᱮ ᱞᱟᱴᱷᱟᱭᱮᱱᱟ ᱤᱧ ᱛᱤᱱ ᱠᱟᱴᱟ᱾ ᱨᱮᱯᱟᱨᱮ, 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 ᱨᱮᱯᱟᱨᱮ᱾ ᱨᱮᱯᱟᱨᱮ, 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 ᱨᱮᱯᱟᱨᱮ᱾